ᱠᱟᱨᱟᱢ ᱵᱤᱱᱛᱤ 32 ᱦᱟᱹᱴᱤᱧ ᱵᱚᱱ ᱟᱸᱡᱚᱢ ᱞᱮᱜᱮ᱾ ᱠᱟᱨᱢᱩ ᱫᱷᱟᱨᱢᱩ ᱛᱟᱹᱠᱤᱱ ᱥᱟᱶ ᱠᱟᱛᱮᱫ ᱜᱮ ᱠᱩᱬᱤᱫ ᱫᱚ ᱚᱜᱚᱢ ᱫᱚᱨᱭᱟ ᱛᱟᱞᱟ ᱠᱷᱚᱱ ᱜᱷᱩᱴᱩ ᱥᱮᱫ ᱮ ᱩᱰᱟᱹᱣ ᱪᱟᱞᱟᱣ ᱮᱱᱟ᱾ ᱟᱫᱚ ᱜᱷᱩᱴᱩ ᱨᱮ ᱥᱮᱴᱮᱨ ᱠᱟᱛᱮᱫ ᱴᱟᱴᱠᱟ ᱜᱮ ᱩᱱᱠᱤᱱ ᱠᱟᱨᱢᱩ ᱫᱷᱟᱨᱢᱩ ᱛᱟᱹᱠᱤᱱ ᱠᱚᱴᱟ ᱜᱤᱰᱤ ᱦᱚᱴᱚ ᱠᱟᱛᱮᱫ ᱠᱩᱬᱤᱫ ᱫᱚ ᱪᱟᱸᱫᱟᱱ ᱵᱩᱨᱩ ᱥᱮᱫ ᱮ ᱩᱰᱟᱹᱣ ᱪᱟᱞᱟᱣ ᱮᱱᱟ᱾ ᱠᱟᱨᱢᱩ ᱫᱷᱟᱨᱢᱩ ᱛᱟᱹᱠᱤᱱ ᱦᱚᱸ ᱩᱱᱨᱮ ᱩᱱᱤ ᱡᱟᱦᱟᱱᱟᱜ ᱠᱩᱞᱤ ᱩᱫᱷᱟᱹᱨᱮ ᱨᱮᱱᱟᱜ ᱚᱠᱟ ᱫᱟᱣ ᱦᱚᱸ ᱵᱟᱝᱠᱤᱱ ᱧᱟᱢ ᱫᱟᱲᱮᱭᱟᱫᱟ᱾ ᱠᱚᱴᱟ ᱜᱤᱰᱤ ᱦᱚᱴᱚ ᱟᱠᱟᱫ ᱠᱤᱱ ᱩᱱᱠᱤᱱ ᱠᱟᱨᱢᱩ ᱫᱷᱟᱨᱢᱩ ᱛᱟᱹᱠᱤᱱ ᱩᱱᱨᱮ ᱪᱮᱫ ᱠᱤᱱ ᱪᱤᱠᱟᱹᱭᱟ, ᱚᱠᱟ ᱦᱚᱸ ᱵᱟᱝᱠᱤᱱ ᱜᱚᱴᱟ ᱵᱩᱴᱟᱹ ᱫᱟᱲᱮᱭᱟᱜ ᱠᱟᱱᱟ᱾ ᱟᱫᱚ ᱪᱟᱸᱫᱟᱱ ᱵᱩᱨᱩ ᱥᱮᱫ ᱜᱮᱠᱤᱱ ᱪᱟᱞᱟᱣ ᱤᱫᱤᱭᱮᱱᱟ᱾ ᱚᱱᱟ ᱪᱟᱸᱫᱟᱱ ᱵᱩᱨᱩ ᱥᱩᱨ ᱠᱚᱨᱮ ᱦᱚᱸ ᱪᱤᱞᱤ ᱦᱚᱸ ᱵᱟᱝᱠᱤᱱ ᱧᱮᱞ ᱧᱟᱢᱮᱫ ᱠᱚᱣᱟ᱾ ᱩᱱᱨᱮ ᱩᱱᱠᱤᱱ ᱫᱚ ᱟᱭᱢᱟ ᱰᱚᱭᱢᱟ ᱟᱫᱚ ᱚᱱᱟ ᱠᱚᱨᱮ ᱜᱮᱠᱤᱱ ᱟᱹᱪᱩᱨ ᱵᱟᱲᱟᱭ ᱠᱟᱱᱟ᱾ ᱩᱱᱨᱮ ᱟᱫᱚ ᱚᱱᱟ ᱪᱟᱸᱫᱟᱱ ᱵᱩᱨᱩ ᱫᱷᱟᱨᱮ ᱨᱮᱜᱮ ᱩᱱᱤ ᱠᱟᱨᱟᱢ ᱜᱚᱸᱥᱟᱭ ᱩᱭᱦᱟᱹᱨ ᱠᱟᱛᱮᱫ ᱟᱫᱚ ᱠᱟᱨᱟᱢ ᱜᱚᱸᱥᱟᱭ ᱠᱤᱱ ᱚᱬᱦᱮᱭᱟᱭ ᱠᱟᱱᱟ᱾ ᱟᱹᱛᱩ ᱫᱤᱥᱚᱢ ᱵᱟᱹᱜᱤ ᱠᱟᱛᱮ ᱟᱢ ᱯᱤᱪᱷᱟᱹᱞᱤᱧ ᱩᱰᱩᱠ ᱟᱠᱟᱱ᱾ ᱚᱠᱟ ᱦᱚᱨᱛᱮ ᱪᱟᱞᱟᱣ ᱞᱮᱱᱠᱷᱟᱱ ᱟᱢ ᱫᱚ ᱠᱟᱨᱟᱢᱟᱞᱤᱧ ᱧᱟᱢ ᱨᱩᱣᱟᱹᱲ ᱢᱮ᱾ ᱚᱠᱟ ᱦᱚᱨᱛᱮ ᱪᱟᱞᱟᱣ ᱞᱮᱱᱠᱷᱟᱱ ᱟᱢ ᱫᱚ ᱠᱟᱨᱟᱢᱟᱞᱤᱧ ᱧᱟᱢ ᱨᱩᱣᱟᱹᱲ ᱢᱮ᱾ ᱫᱮᱥᱮ ᱜᱚᱸᱥᱟᱭ ᱥᱚᱫᱚᱨ ᱢᱮ, ᱦᱚᱨ ᱰᱟᱦᱟᱨ ᱩᱫᱩᱜ ᱟᱹᱞᱤᱧ ᱢᱮ᱾ ᱟᱢ ᱵᱟᱝᱛᱮ ᱟᱹᱞᱤᱧ ᱫᱚ ᱦᱟᱞᱮ ᱰᱟᱞᱮ ᱠᱟᱱ᱾ ᱟᱢ ᱵᱟᱝᱛᱮ ᱟᱹᱞᱤᱧ ᱫᱚ ᱦᱟᱞᱮ ᱰᱟᱞᱮ ᱠᱟᱱ᱾ ᱟᱢ ᱵᱟᱝᱛᱮ ᱟᱹᱞᱤᱧ ᱫᱚ ᱦᱟᱞᱮ ᱰᱟᱞᱮ ᱠᱟᱱ᱾ ᱩᱱᱠᱤᱱᱟᱜ ᱚᱱᱟ ᱚᱬᱦᱮ ᱟᱲᱟᱝ ᱩᱱᱤ ᱠᱟᱨᱟᱢ ᱜᱚᱸᱥᱟᱭᱟᱜ ᱞᱩᱛᱩᱨ ᱨᱮ ᱛᱟᱨᱠᱚᱭᱮᱱ ᱠᱷᱟᱱ ᱜᱮ, ᱩᱱᱤ ᱦᱚᱸ ᱩᱱᱨᱮ ᱟᱫᱚ ᱫᱩᱲᱩᱵ ᱛᱷᱤᱨ ᱮᱠᱟᱞ ᱜᱮ ᱵᱟᱝ ᱮ ᱛᱟᱦᱮᱸ ᱫᱟᱲᱮᱭᱟᱜ ᱠᱟᱱᱟ᱾ ᱮᱱᱦᱚᱸ ᱩᱱᱠᱤᱱ ᱠᱟᱨᱢᱩ ᱫᱷᱟᱨᱢᱩ ᱛᱟᱹᱠᱤᱱ ᱟᱨᱦᱚᱸ ᱩᱱᱤ ᱫᱚ ᱱᱟᱥᱮᱱᱟᱜ ᱮ ᱵᱤᱰᱟᱹᱣ ᱞᱮᱜᱟᱭᱮᱫ ᱠᱤᱱᱟ᱾ ᱦᱟᱯᱮ ᱥᱮ, ᱛᱤᱱᱟᱹᱜ ᱜᱟᱱ ᱩᱱᱠᱤᱱ ᱫᱚ ᱤᱧ ᱧᱟᱢ ᱞᱟᱹᱜᱤᱫ ᱥᱮ ᱤᱫᱤ ᱨᱩᱣᱟᱹᱲ ᱞᱟᱹᱜᱤᱫ ᱛᱮ ᱢᱚᱱᱮ ᱠᱤᱱ ᱩᱨᱤᱡ ᱟᱠᱟᱫᱟ᱾ ᱚᱱᱟᱛᱮ ᱩᱱᱤ ᱫᱚ ᱩᱱᱨᱮ ᱚᱱᱟ ᱵᱩᱨᱩ ᱨᱮᱜᱮ ᱛᱟᱦᱮᱱ ᱢᱤᱫᱴᱟᱝ ᱵᱚᱸᱜᱟ ᱫᱚ ᱢᱤᱫ ᱢᱟᱹᱱᱢᱤ ᱦᱟᱲᱟᱢ ᱪᱤᱱᱛᱮ ᱩᱱᱠᱤᱱ ᱠᱩᱞᱤ ᱮᱴᱮᱡ ᱠᱤᱱ ᱞᱟᱹᱜᱤᱫ ᱛᱮᱭ ᱠᱩᱞ ᱠᱮᱫᱮᱭᱟ᱾ ᱩᱱᱤ ᱵᱚᱸᱜᱟ ᱦᱚᱸ ᱠᱟᱨᱟᱢ ᱜᱚᱸᱥᱟᱭᱟᱜ ᱠᱟᱛᱷᱟ ᱟᱸᱡᱚᱢ ᱠᱟᱛᱮ ᱢᱤᱫᱴᱟᱝ ᱛᱷᱩᱨᱩᱫ ᱛᱷᱩᱯᱩᱫ ᱦᱟᱲᱟᱢ ᱪᱤᱱᱛᱮ ᱠᱟᱨᱢᱩ ᱫᱷᱟᱨᱢᱩ ᱛᱟᱹᱠᱤᱱ ᱥᱟᱢᱟᱝ ᱨᱮᱭ ᱥᱮᱴᱮᱨᱮᱱᱟ᱾ ᱥᱮᱴᱮᱨ ᱠᱟᱛᱮᱫ ᱜᱮ ᱩᱱᱤ ᱫᱚ ᱩᱱᱠᱤᱱ ᱥᱟᱢᱟᱝ ᱨᱮ ᱠᱩᱠᱞᱤᱭ ᱫᱚᱦᱚ ᱠᱮᱫᱟ, ᱦᱮᱸ ᱵᱟᱹᱵᱩ, ᱪᱮᱫ ᱩᱱᱟᱹᱜ ᱫᱚ ᱫᱟᱜ ᱛᱮᱛᱟᱝ ᱫᱟᱠᱟ ᱨᱮᱸᱜᱮᱡ ᱡᱟᱲᱢᱟᱜ ᱛᱚᱲᱢᱟᱜ ᱪᱤᱞᱤ ᱩᱱᱤ ᱠᱟᱨᱟᱢ ᱜᱚᱸᱥᱟᱭ ᱵᱮᱱ ᱯᱟᱸᱡᱟᱭᱮ ᱠᱟᱱᱟ? ᱪᱮᱫ ᱟᱠᱷᱟᱭ ᱢᱟᱠᱷᱟᱭ ᱩᱱᱤ ᱯᱟᱸᱡᱟ ᱠᱟᱛᱮᱫ ᱫᱚ ᱦᱩᱭᱩᱜ ᱛᱟᱵᱮᱱᱟ? ᱵᱤᱪᱠᱚᱢ ᱟᱵᱮᱱ ᱫᱚ ᱩᱱᱟᱹᱜ ᱵᱟᱝ ᱦᱟᱨᱠᱮᱛ ᱠᱟᱛᱮᱫ ᱱᱟᱯᱟᱭ ᱱᱟᱯᱟᱭ ᱛᱮ ᱚᱲᱟᱜ ᱥᱮᱫ ᱜᱮ ᱨᱩᱣᱟᱹᱲ ᱵᱮᱱ᱾ ᱩᱱᱨᱮ ᱠᱟᱨᱢᱩ ᱫᱷᱟᱨᱢᱩ ᱛᱟᱹᱠᱤᱱ ᱩᱱᱤ ᱦᱟᱲᱟᱢ ᱠᱤᱱ ᱞᱟᱹᱭ ᱨᱩᱣᱟᱹᱲ ᱟᱫᱮᱭᱟ, "ᱵᱟᱝᱟ ᱵᱟᱵᱟ, ᱟᱹᱞᱤᱧ ᱫᱚ ᱱᱚᱜᱼᱚᱭ ᱩᱱᱤ ᱠᱷᱟᱹᱛᱤᱨ 10 ᱥᱮᱨᱢᱟ, 12 ᱥᱮᱨᱢᱟ ᱞᱤᱧ ᱩᱯᱟᱹᱥ ᱛᱤᱨᱟᱹᱥ ᱟᱠᱟᱫᱟ᱾ ᱡᱤᱣᱤ ᱪᱟᱞᱟᱣ ᱜᱚᱫᱚᱜ ᱛᱟᱹᱞᱤᱧ ᱨᱮᱦᱚᱸ ᱠᱟᱨᱟᱢ ᱜᱚᱸᱥᱟᱭ ᱵᱟᱝᱞᱤᱧ ᱧᱟᱢ ᱨᱩᱣᱟᱹᱲ ᱞᱮᱠᱷᱟᱱ ᱚᱲᱟᱜ ᱜᱮ ᱵᱟᱝᱞᱤᱧ ᱨᱩᱣᱟᱹᱲᱟ᱾" ᱛᱷᱩᱨᱩᱫ ᱛᱷᱩᱯᱩᱫ ᱦᱟᱲᱟᱢ ᱚᱱᱟ ᱟᱸᱡᱚᱢ ᱠᱟᱛᱮᱫ ᱜᱮ ᱟᱫᱚᱭ ᱞᱟᱹᱭ ᱠᱮᱫᱟ, "ᱢᱟ ᱟᱫᱚ ᱟᱵᱮᱱᱟᱜ ᱵᱩᱡᱷᱟᱹᱣ ᱟᱸᱪ ᱯᱟᱸᱪ ᱠᱟᱛᱮᱫ ᱞᱟᱦᱟᱜ ᱵᱮᱱ᱾" ᱚᱱᱟ ᱠᱟᱛᱷᱟ ᱞᱟᱹᱭ ᱠᱟᱛᱮᱫ ᱜᱮ ᱩᱱᱤ ᱛᱷᱩᱨᱩᱫ ᱛᱷᱩᱯᱩᱫ ᱦᱟᱲᱟᱢ ᱪᱤᱱᱛᱟᱹᱭ ᱦᱮᱡ ᱞᱮᱱ ᱩᱱᱤ ᱵᱚᱸᱜᱟ ᱫᱚ ᱚᱱᱟ ᱪᱟᱸᱫᱟᱱ ᱵᱩᱨᱩ ᱥᱮᱫ ᱜᱮ ᱟᱨᱦᱚᱸᱭ ᱨᱟᱠᱟᱵ ᱪᱟᱞᱟᱣ ᱤᱫᱤᱭᱮᱱᱟ᱾